ᱡᱷᱤᱱᱩᱠ ᱵᱟᱫᱚᱞᱤ ᱚᱯᱷᱤᱥᱤᱭᱟᱞ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱛᱚ ᱫᱤᱱᱟᱹᱢ ᱫᱤᱱ ᱞᱮᱠᱟᱜᱮ ᱛᱤᱦᱤᱧ ᱦᱚᱸ ᱟᱯᱮ ᱠᱚ ᱥᱟᱢᱟᱝ ᱨᱤᱧ ᱥᱮᱴᱮᱨ ᱮᱱᱟ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ ᱡᱮ ᱵᱟᱨ ᱯᱮ ᱫᱤᱱ ᱫᱷᱚᱨᱮ ᱯᱨᱚᱪᱩᱨᱮ ᱫᱟᱜ ᱠᱮᱫᱟ, ᱮᱢᱚᱱ ᱫᱟᱜ ᱡᱮ ᱫᱷᱟᱨᱚᱱᱟᱨ ᱵᱟᱭᱨᱮ, ᱢᱟᱱᱮ ᱚᱲᱟᱜ ᱠᱷᱚᱱ ᱩᱰᱩᱝ ᱵᱟᱝ ᱜᱟᱱᱚᱜ ᱠᱟᱱ ᱛᱟᱦᱮᱱᱟ᱾ ᱦᱚᱞᱟ ᱦᱚᱸ ᱥᱟᱨᱟᱫᱤᱱᱮ ᱫᱟᱜ ᱟᱠᱟᱫᱟ, ᱢᱟᱱᱮ ᱧᱤᱫᱟᱹ ᱦᱚᱸ ᱥᱟᱨᱟᱫᱤᱱᱮ ᱫᱟᱜ ᱟᱠᱟᱫᱟ, ᱦᱚᱞᱟ ᱥᱤᱧ ᱢᱟᱨᱥᱟᱞ ᱥᱟᱨᱟᱫᱤᱱᱮ ᱫᱟᱜ ᱟᱠᱟᱫᱟ᱾ ᱛᱚ ᱫᱟᱜ ᱫᱟᱜ ᱛᱮ ᱮᱠᱫᱚᱢ ᱵᱤᱪᱷᱳ, ᱢᱟᱱᱮ ᱴᱷᱤᱠ ᱜᱮ ᱵᱟᱝ ᱵᱩᱡᱷᱟᱹᱜ ᱠᱟᱱᱟ᱾ ᱢᱚᱱᱮ ᱦᱩᱭᱩᱜ ᱠᱟᱱᱟ ᱱᱤᱭᱟᱹ ᱫᱟᱜ ᱛᱤᱥᱮ ᱯᱷᱟᱸᱠᱟᱭ, ᱡᱟᱹᱯᱩᱫ ᱛᱤᱥᱮ ᱯᱷᱟᱸᱠᱟᱭ᱾ ᱟᱨ ᱮᱛᱚ ᱡᱮ ᱨᱮᱭᱟᱲ ᱠᱟᱱᱟ, ᱠᱳᱱᱳ ᱢᱮᱱ ᱨᱮᱱᱟᱜ ᱜᱮ ᱵᱟᱹᱱᱩᱜᱼᱟ᱾ ᱢᱚᱱᱮ ᱦᱩᱭᱩᱜ ᱠᱟᱱᱟ ᱡᱮ ᱪᱟᱸᱫᱚ ᱵᱚᱸᱜᱟ ᱛᱤᱥᱚᱜ ᱮ ᱢᱟᱱᱮ ᱧᱮᱞ ᱧᱟᱢᱚᱜᱼᱟᱭ, ᱧᱮᱞ ᱧᱟᱢ ᱞᱮᱱᱠᱷᱟᱱ ᱟᱹᱰᱤ ᱵᱮᱥ ᱵᱩᱡᱩᱜᱼᱟ᱾ ᱢᱟᱱᱮ ᱱᱚᱣᱟ ᱫᱟᱜ ᱡᱟᱹᱯᱩᱫ ᱨᱮ, ᱱᱚᱣᱟ ᱟᱜᱷᱟᱲ ᱯᱩᱥ ᱫᱤᱱ ᱨᱮᱭᱟᱲ ᱫᱤᱱ ᱫᱚ ᱢᱟᱱᱮ ᱟᱹᱰᱤ ᱜᱮ ᱨᱮᱭᱟᱲ ᱛᱟᱦᱮᱱᱟ ᱡᱟᱹᱯᱩᱫ ᱥᱚᱢᱚᱭ ᱫᱚ᱾ ᱟᱨ ᱱᱤᱛᱚᱜ ᱫᱚ ᱢᱟᱱᱮ ᱯᱨᱚᱪᱩᱨ ᱦᱚᱲᱟᱜ ᱠᱷᱚᱛᱤ ᱦᱩᱭᱩᱜ ᱠᱟᱱᱟ᱾ ᱦᱚᱲᱟᱜ ᱫᱚ ᱪᱮᱫᱟᱜ, ᱡᱚᱛᱚ ᱦᱚᱲᱟᱜ ᱜᱮ, ᱢᱟᱱᱮ ᱟᱞᱮ ᱠᱚᱣᱟᱜ ᱦᱚᱸ ᱠᱷᱚᱛᱤᱜ ᱠᱟᱱᱟ᱾ ᱟᱛᱳ ᱫᱤᱥᱚᱢ ᱨᱮ ᱢᱟᱱᱮ ᱦᱩᱲᱩ ᱠᱚ ᱤᱨ ᱜᱤᱛᱤᱡ ᱢᱮᱱᱟᱜ ᱛᱟᱞᱮᱭᱟ, ᱛᱚ ᱚᱱᱟ ᱠᱚ ᱯᱨᱚᱪᱩᱨ ᱠᱷᱚᱛᱤᱜ ᱠᱟᱱᱟ ᱦᱚᱲᱟᱜ᱾ ᱛᱚ ᱢᱚᱱᱮ ᱦᱩᱭᱩᱜ ᱠᱟᱱᱟ ᱡᱮ ᱛᱤᱥᱮ ᱯᱷᱟᱸᱠᱟᱭ, ᱯᱷᱟᱸᱠᱟᱭ, ᱛᱚ ᱯᱷᱟᱸᱠ ᱠᱮᱫᱟᱭ᱾ ᱱᱚᱜᱼᱚᱭ ᱛᱤᱦᱤᱧ ᱫᱚ ᱮᱠᱫᱚᱢ ᱢᱟᱱᱮ ᱪᱟᱸᱫᱚ ᱵᱚᱸᱜᱟ ᱡᱷᱚᱞᱢᱚᱞᱮ ᱧᱮᱞ ᱧᱟᱢᱚᱜ ᱠᱟᱱᱟᱭ᱾ ᱮᱠᱫᱚᱢ ᱥᱤᱛᱩᱝ ᱨᱮ ᱮᱛᱚ ᱪᱮᱦᱨᱟ ᱵᱩᱡᱩᱜ ᱠᱟᱱᱟ ᱡᱮ ᱫᱷᱟᱨᱚᱱᱟᱨ ᱵᱟᱭᱨᱮ᱾ ᱢᱚᱱᱮ ᱦᱩᱭᱩᱜ ᱠᱟᱱᱟ ᱟᱫᱚ ᱵᱟᱭ ᱫᱟᱜ ᱞᱮᱠᱷᱟᱱ ᱜᱮ ᱵᱷᱟᱜᱤᱜᱼᱟ᱾ ᱛᱚ ᱫᱟᱜ ᱞᱮᱠᱷᱟᱱ ᱯᱨᱚᱪᱩᱨ ᱨᱮᱭᱟᱲᱟ, ᱛᱚ ᱨᱮᱭᱟᱲ ᱛᱮ ᱵᱮᱥ ᱵᱟᱝ ᱵᱩᱡᱷᱟᱹᱜᱼᱟ᱾ ᱛᱚ ᱯᱷᱟᱸᱠ ᱠᱟᱫᱟᱭ, ᱟᱹᱰᱤ ᱵᱷᱟᱹᱜᱤ᱾ ᱛᱚ ᱯᱷᱟᱸᱠ ᱞᱮᱠᱷᱟᱱ ᱟᱨᱚ ᱛᱤᱱᱟᱹᱜ ᱪᱚ ᱨᱮᱭᱟᱲ ᱦᱟᱸᱜ, ᱠᱳᱱᱳ ᱴᱷᱤᱠ ᱵᱟᱹᱱᱩᱜᱼᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱵᱟᱲᱜᱮ ᱫᱩᱣᱟᱹᱨ ᱨᱮ ᱠᱩᱧ ᱢᱮᱱᱟᱜᱼᱟ᱾ ᱛᱚ ᱠᱩᱧ ᱠᱷᱚᱡ ᱫᱟᱜ ᱨᱟᱠᱟᱵ ᱦᱩᱭᱩᱜ ᱠᱟᱱᱟ ᱥᱮᱛᱟᱜ ᱨᱮ᱾ ᱥᱮᱛᱟᱜ ᱨᱮᱱᱟᱜ ᱵᱟᱹᱥᱤ ᱠᱟᱹᱢᱤ, ᱡᱮᱢᱚᱱ ᱛᱷᱟᱹᱨᱤ ᱵᱟᱹᱴᱤ ᱜᱟᱥᱟᱣ ᱠᱚ, ᱚᱱᱟ ᱠᱚ ᱦᱩᱭᱩᱜ ᱛᱟᱦᱮᱱᱟ᱾ ᱛᱚ ᱫᱟᱜ ᱵᱟᱝ ᱨᱟᱠᱟᱵ ᱞᱮᱠᱷᱟᱱ, ᱢᱟᱱᱮ ᱫᱟᱜ ᱢᱮᱱᱟᱜᱼᱟ, ᱥᱟᱵᱢᱟᱨᱥᱤᱵᱮᱞ ᱢᱮᱱᱟᱜᱼᱟ, ᱛᱚᱵᱩ ᱨᱮᱦᱚᱸ ᱤᱧ ᱫᱚ ᱵᱮᱥᱤ ᱢᱟᱱᱮ ᱠᱩᱧ ᱨᱮᱱᱟᱜ ᱫᱟᱜ ᱜᱤᱧ ᱵᱮᱵᱚᱦᱟᱨ ᱛᱟᱦᱮᱱᱟ᱾ ᱛᱚ ᱱᱚᱜᱼᱚᱭ ᱧᱮᱞ ᱫᱟᱲᱮᱭᱟᱹᱧ ᱠᱟᱱᱟ ᱯᱮ, ᱱᱚᱰᱮ ᱫᱟᱜ ᱨᱟᱠᱟᱵ ᱯᱩᱨᱟᱹᱴᱟ ᱦᱩᱭ ᱠᱟᱱ ᱛᱤᱧᱟᱹ ᱢᱤᱫ ᱰᱟᱵᱵᱟ᱾ ᱟᱨ ᱱᱚᱜᱼᱚᱭ ᱱᱚᱰᱮ ᱛᱷᱟᱹᱨᱤ ᱵᱟᱹᱴᱤᱧ ᱜᱟᱥᱟᱣ ᱮᱫᱟ᱾ ᱛᱚ ᱛᱷᱟᱹᱨᱤ ᱵᱟᱹᱴᱤ ᱜᱟᱥᱟᱣ ᱥᱮᱛᱟᱜ ᱨᱮ ᱦᱩᱭ ᱞᱮᱱᱠᱷᱟᱱ ᱡᱚᱛᱚ ᱯᱷᱨᱮᱥ ᱦᱩᱭᱩᱜᱼᱟ᱾ ᱱᱤᱭᱟᱹ ᱫᱚ ᱢᱟᱱᱮ ᱟᱹᱭᱩᱵ ᱨᱮᱱᱟᱜ ᱫᱚᱦᱚ ᱛᱷᱟᱹᱨᱤ ᱵᱟᱹᱴᱤ ᱠᱟᱱᱟ, ᱛᱚ ᱟᱹᱭᱩᱵ ᱫᱚ ᱵᱟᱝ ᱜᱟᱥᱟᱣ ᱦᱩᱭᱩᱜ ᱛᱟᱦᱮᱱᱟ, ᱨᱮᱭᱟᱲ ᱦᱚᱸ ᱨᱮᱭᱟᱲ ᱠᱟᱱᱟ, ᱚᱵᱵᱷᱟᱥ ᱦᱩᱭ ᱠᱟᱱᱟ ᱡᱮ ᱥᱮᱛᱟᱜ ᱨᱮᱜᱮ ᱜᱟᱥᱟᱣ᱾ ᱛᱚ ᱥᱮᱛᱟᱜ ᱨᱮ ᱜᱟᱥᱟᱣ ᱞᱮᱠᱷᱟᱱ ᱮᱠᱴᱩ ᱯᱚᱨᱤᱥᱠᱟᱨ ᱯᱚᱨᱤᱪᱪᱷᱚᱱᱱᱚ ᱵᱩᱡᱷᱟᱹᱜᱼᱟ᱾ ᱟᱨ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱵᱟᱥᱤ ᱠᱟᱯᱚᱲ ᱠᱚ ᱢᱟᱱᱮ ᱪᱚᱠᱚᱡ ᱦᱩᱭᱩᱜ ᱠᱟᱱᱟ᱾ ᱛᱚ ᱱᱤᱭᱟᱹ ᱦᱚᱸ ᱥᱮᱛᱟᱜ ᱨᱮᱜᱮ ᱪᱚᱠᱚᱡ ᱦᱩᱭᱩᱜ ᱛᱟᱦᱮᱱᱟ, ᱪᱮᱫᱟᱜ ᱥᱮ ᱢᱟᱱᱮ ᱱᱮᱛᱟᱨ ᱫᱚ ᱠᱚᱢ ᱥᱤᱛᱩᱝ ᱫᱟ, ᱛᱚ ᱥᱮᱛᱟᱜ ᱨᱮ ᱪᱚᱠᱚᱡ ᱞᱮᱠᱷᱟᱡ ᱢᱟᱱᱮ ᱨᱚᱦᱚᱲᱚᱜᱼᱟ, ᱟᱨ ᱵᱟᱝᱠᱷᱟᱱ ᱫᱮᱨᱤ ᱞᱮᱠᱷᱟᱱ ᱩᱱᱟᱹᱜ ᱪᱟᱬ ᱵᱟᱝ ᱨᱚᱦᱚᱲᱚᱜᱼᱟ, ᱩᱱᱟᱹᱜ ᱡᱳᱨ ᱵᱟᱭ ᱥᱤᱛᱩᱝ ᱮᱫᱟ᱾ ᱚᱱᱟ ᱦᱚᱛᱮᱡ ᱛᱮ ᱥᱮᱛᱟᱜ ᱨᱮᱜᱮ ᱪᱚᱠᱚᱡ ᱦᱩᱭᱩᱜ ᱠᱟᱱᱟ᱾ ᱛᱚ ᱱᱚᱜᱼᱚᱭ ᱱᱚᱰᱮ ᱯᱮ ᱧᱮᱞᱟᱜ ᱠᱟᱱᱟ, ᱪᱚᱠᱚᱡ ᱟᱜ ᱤᱧ ᱟᱹᱨᱩᱵ ᱮᱭᱟ, ᱟᱹᱨᱩᱵ ᱦᱩᱭᱩᱜ ᱠᱟᱱᱟ᱾ ᱛᱚ ᱟᱹᱨᱩᱵ ᱥᱟᱹᱛ ᱥᱟᱹᱛ ᱦᱩᱭᱩᱜ ᱠᱟᱱᱟ, ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ᱾ ᱞᱩᱜᱽᱲᱤ ᱟᱹᱨᱩᱵ ᱦᱩᱭᱩᱜ ᱠᱟᱱᱟ᱾ ᱞᱩᱜᱽᱲᱤ ᱟᱹᱨᱩᱵ ᱦᱩᱭ ᱞᱮᱱᱠᱷᱟᱱ ᱟᱨᱚ ᱮᱴᱟᱜ ᱠᱤᱪᱷᱩ ᱠᱟᱹᱢᱤ ᱦᱩᱭᱩᱜᱼᱟ᱾ ᱛᱚ ᱚᱱᱟ ᱠᱚ ᱠᱟᱹᱢᱤ ᱠᱚᱦᱚᱸ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱯᱮᱱᱰᱮᱞ ᱨᱮᱱᱟᱜ ᱢᱟᱫ ᱠᱟᱱᱟ᱾ ᱱᱚᱣᱟ ᱫᱚ ᱯᱮᱱᱰᱮᱞ ᱨᱮᱱᱟᱜ ᱢᱟᱫ ᱠᱟᱱᱟ᱾ ᱛᱚ ᱢᱟᱫ ᱫᱚᱢᱮ ᱫᱤᱱ ᱫᱟᱜ ᱨᱮ ᱛᱟᱦᱮᱸ ᱠᱟᱱᱟ, ᱡᱟᱹᱯᱩᱫ ᱠᱮᱜᱼᱟᱭ, ᱛᱚᱠᱷᱚᱱ ᱫᱟᱜ ᱨᱮ ᱛᱟᱦᱮᱸ ᱠᱟᱱᱟ᱾ ᱛᱚ ᱩᱯᱚᱨ ᱱᱤᱪᱮ ᱢᱮᱱᱟᱜᱼᱟ ᱫᱚᱢᱮ ᱩᱛᱟᱹᱨ ᱜᱟᱫᱟ ᱜᱟᱫᱤ ᱢᱟᱫ᱾ ᱛᱚ ᱱᱚᱣᱟ ᱠᱚ ᱞᱚᱦᱚᱫ ᱟᱠᱟᱱᱟ᱾ ᱛᱚ ᱢᱚᱱᱮ ᱠᱮᱜ ᱟᱹᱧ ᱡᱮ ᱵᱟᱝ, ᱱᱚᱣᱟ ᱠᱚᱫᱚ ᱚᱴᱟᱜ ᱠᱟᱜ ᱦᱩᱭᱩᱜᱼᱟ, ᱡᱮᱦᱮᱛᱩ ᱰᱷᱟᱠᱟᱣ ᱢᱮᱱᱟᱜᱼᱟ ᱯᱟᱛᱚᱱ ᱛᱮ᱾ ᱛᱚ ᱰᱷᱟᱠᱟᱣ ᱛᱟᱦᱮᱱ ᱠᱷᱟᱱ ᱦᱟᱸᱜ ᱚᱫᱟ ᱜᱮ ᱛᱟᱦᱮᱱᱟ, ᱚᱱᱟ ᱦᱚᱛᱮᱡ ᱛᱮ ᱱᱚᱣᱟ ᱫᱚ ᱚᱴᱟᱜ ᱠᱟᱜ ᱦᱩᱭᱩᱜ ᱠᱟᱱᱟ᱾ ᱟᱨ ᱚᱴᱟᱜ ᱠᱟᱜ ᱦᱩᱭ ᱞᱮᱱᱠᱷᱟᱱ ᱥᱤᱛᱩᱝ ᱮ ᱧᱟᱢᱟᱭ, ᱛᱚ ᱚᱱᱟ ᱥᱤᱛᱩᱝ ᱛᱮ ᱢᱟᱫ ᱞᱟᱛᱟᱨ ᱨᱮ ᱡᱟᱦᱟᱸ ᱞᱚᱦᱚᱫ ᱟᱠᱟᱱᱟ ᱠᱤᱝᱵᱟ ᱪᱮᱛᱟᱱ ᱠᱚᱨᱮᱱᱟᱜ ᱢᱟᱫ ᱦᱚᱸ ᱡᱟᱦᱟᱸ ᱞᱚᱦᱚᱫ ᱟᱠᱟᱱᱟ, ᱚᱱᱟ ᱠᱚ ᱨᱚᱦᱚᱲᱚᱜᱼᱟ᱾ ᱟᱨ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ ᱦᱟᱸᱜ ᱯᱟᱛᱚᱱ, ᱛᱚ ᱱᱚᱣᱟ ᱫᱚ ᱯᱟᱛᱚᱱ ᱠᱟᱱᱟ᱾ ᱛᱚ ᱱᱚᱣᱟ ᱦᱚᱸ ᱛᱟᱥᱮ ᱠᱟᱜ ᱦᱩᱭᱩᱜᱼᱟ᱾ ᱱᱚᱜᱼᱚᱭ ᱤᱧ ᱛᱟᱥᱮ ᱠᱟᱜ ᱠᱟᱱᱟ᱾ ᱛᱚ ᱤᱧ ᱫᱚᱧ ᱛᱟᱥᱮ ᱠᱟᱜ ᱠᱷᱟᱱ ᱜᱮ ᱤᱧᱟᱹᱜ ᱠᱟᱹᱢᱤ ᱫᱚ ᱯᱩᱨᱟᱹ ᱦᱩᱭᱱᱟ᱾ ᱱᱚᱜᱼᱚᱭ ᱱᱚᱣᱟᱴᱟᱜ ᱜᱟᱫᱟ ᱨᱮᱦᱚᱸ ᱢᱟᱫ ᱢᱮᱱᱟᱜᱼᱟ, ᱛᱚ ᱵᱟᱨᱭᱟ ᱜᱟᱫᱟ ᱨᱮ ᱢᱟᱫ ᱢᱮᱱᱟᱜᱼᱟ᱾ ᱛᱚ ᱱᱚᱣᱟ ᱦᱚᱸ ᱚᱴᱟᱜ ᱠᱟᱛᱮ ᱱᱚᱣᱟᱴᱟᱜ ᱯᱟᱛᱚᱱ ᱫᱚ ᱰᱷᱮᱨ ᱞᱟᱹᱴᱩ ᱜᱮᱭᱟ, ᱛᱚ ᱱᱚᱣᱟᱴᱟᱜ ᱦᱚᱸ ᱛᱟᱥᱮ ᱠᱟᱜ ᱦᱩᱭᱩᱜᱼᱟ, ᱡᱮᱦᱮᱛᱩ ᱞᱚᱦᱚᱫ ᱟᱠᱟᱱᱟ, ᱞᱚᱦᱚᱫ ᱛᱮ ᱫᱚᱦᱚ ᱫᱚ ᱵᱟᱭ ᱜᱟᱱᱚᱜᱼᱟ᱾ ᱛᱚ ᱢᱚᱱᱮ ᱠᱮᱜ ᱟᱹᱧ ᱡᱮ ᱱᱚᱣᱟ ᱠᱚᱫᱚᱧ ᱛᱟᱥᱮ ᱠᱟᱜ ᱜᱮ᱾ ᱛᱚ ᱛᱟᱥᱮ ᱠᱟᱜ ᱦᱩᱭᱩᱜ ᱠᱟᱱᱟ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱛᱚ ᱛᱟᱥᱮ ᱦᱩᱭᱩᱜ ᱠᱟᱱᱟ᱾ ᱟᱨ ᱚᱱᱟ ᱥᱟᱨᱮ ᱡᱟᱦᱟᱸ ᱜᱟᱡᱟᱲ ᱜᱮᱯᱮ ᱧᱮᱞ ᱧᱟᱢ ᱮᱫᱟ, ᱫᱚᱢᱮ ᱜᱟᱡᱟᱲ ᱜᱮ ᱧᱮᱞᱚᱜ ᱠᱟᱱᱟ, ᱚᱱᱟ ᱫᱚ ᱠᱟᱹᱥᱤ ᱠᱟᱱᱟ, ᱠᱟᱹᱥᱤ ᱱᱚᱰᱮ ᱯᱟᱨᱪᱟᱣ ᱟᱠᱟᱱᱟ᱾ ᱛᱚ ᱱᱚᱰᱮ ᱫᱚ ᱯᱩᱨᱟᱹ ᱰᱷᱟᱞᱟᱭ ᱠᱟᱱᱟ, ᱢᱟᱱᱮ ᱡᱟᱦᱟᱸ ᱴᱷᱮᱱ ᱱᱚᱣᱟ ᱢᱟᱫ ᱠᱚᱞᱮ ᱫᱚᱦᱚ ᱟᱠᱟᱫᱼᱟ, ᱚᱱᱟ ᱯᱟᱛᱚᱱ ᱠᱚᱧ ᱛᱟᱥᱮ ᱮᱫᱟ, ᱧᱮᱞ ᱧᱟᱢ ᱫᱟᱯᱮ᱾ ᱯᱩᱨᱟᱹᱴᱟ ᱡᱟᱭᱜᱟ, ᱟᱹᱰᱤ ᱢᱟᱨᱟᱝ ᱡᱟᱭᱜᱟ ᱛᱮ ᱰᱷᱟᱞᱟᱭ ᱠᱟᱱᱟ᱾ ᱛᱚ ᱚᱱᱟ ᱰᱷᱟᱞᱟᱭ ᱨᱮᱜᱮ ᱦᱟᱥᱟ ᱡᱚᱢᱟ ᱡᱚᱢᱟ ᱛᱮ ᱯᱟᱹᱦᱤᱞ ᱱᱚᱰᱮ ᱤᱭᱟᱹᱭᱮᱫ ᱛᱟᱦᱮᱱᱟᱠᱚ, ᱢᱟᱱᱮ ᱞᱩᱵᱩᱜ ᱠᱚ ᱦᱤᱨᱤ ᱛᱮᱜᱮ ᱠᱚ ᱛᱟᱥᱮᱭᱮᱫ ᱛᱟᱦᱮᱱᱟ᱾ ᱛᱚ ᱚᱱᱟ ᱪᱚᱴ ᱨᱮᱜᱮ ᱪᱤᱠᱟᱹ ᱛᱮᱪᱚ ᱠᱟᱹᱥᱤ ᱯᱟᱨᱪᱟᱣ ᱮᱱ ᱠᱷᱟᱱ ᱯᱩᱨᱟᱹ ᱜᱷᱟᱥ ᱟᱠᱟᱱᱟ᱾ ᱛᱚ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ, ᱤᱧᱟᱹᱜ ᱯᱟᱛᱚᱱ ᱛᱟᱥᱮ ᱦᱩᱭ ᱟᱠᱟᱱ ᱛᱤᱧᱟᱹ, ᱯᱩᱨᱟᱹ ᱥᱟᱹᱛ ᱟᱠᱟᱱ ᱛᱤᱧᱟᱹ᱾ ᱢᱟ ᱛᱚᱵᱮ ᱛᱤᱦᱤᱧ ᱫᱚ ᱮᱱᱠᱟ ᱜᱮ, ᱯᱚᱨᱮᱨᱟᱜ ᱵᱷᱤᱰᱤᱭᱳ ᱨᱮ ᱟᱨᱚ ᱧᱟᱯᱟᱢ ᱦᱩᱭᱩᱜᱼᱟ᱾